ᱯᱮ ᱧᱮᱞ ᱫᱟᱲᱮᱭᱟᱜ ᱠᱟᱱᱟ, ᱱᱚᱜᱼᱚᱭ ᱦᱟᱥᱟ ᱫᱤᱯᱤᱞ ᱮ ᱪᱟᱞᱟᱣ ᱞᱮᱱᱟᱭ ᱛᱟᱦᱮᱸᱫ, ᱱᱚᱜᱼᱚᱭ ᱱᱚᱛᱮ ᱫᱤᱯᱤᱞ ᱟᱹᱜᱩ ᱠᱮᱜᱼᱟᱭ᱾ ᱱᱚᱜᱼᱚᱭ ᱱᱤᱛᱚᱜ ᱡᱮᱢᱚᱱ ᱱᱟᱯᱟᱭ ᱠᱟᱹᱢᱤ ᱠᱟᱱᱟᱭ, ᱱᱟᱯᱟᱭ ᱠᱟᱹᱢᱤ ᱠᱟᱱᱟᱭ, ᱨᱟᱥᱚᱱ ᱢᱟᱹᱦᱱᱟᱹ ᱠᱮ ᱢᱟᱹᱦᱱᱟᱹ ᱥᱮ ᱯᱨᱚᱛᱮᱠ ᱪᱟᱸᱫᱳ ᱨᱮ ᱮᱢᱚᱜ ᱠᱟᱱᱟ᱾ ᱫᱟᱲᱮᱭᱟᱜ ᱠᱟᱱᱟ ᱵᱤᱴᱤ ᱪᱮᱫ ᱞᱮᱠᱟ ᱡᱷᱟᱢᱯᱟ ᱟᱠᱟᱫᱤᱧᱟᱭ᱾ ᱯᱮ ᱧᱮᱞ ᱫᱟᱲᱮᱭᱟᱜ ᱠᱟᱱᱟ, ᱱᱚᱜᱼᱚᱭ ᱦᱟᱥᱟ ᱫᱤᱯᱤᱞ ᱮ ᱪᱟᱞᱟᱣ ᱞᱮᱱᱟᱭ ᱛᱟᱦᱮᱸᱫ, ᱱᱚᱜᱼᱚᱭ ᱱᱚᱛᱮ ᱫᱤᱯᱤᱞ ᱟᱹᱜᱩ ᱠᱮᱜᱼᱟᱭ, ᱱᱚᱜᱼᱚ ᱱᱩᱱᱟᱹᱜ ᱮ ᱫᱤᱯᱤᱞ ᱟᱹᱜᱩ ᱠᱟᱜ ᱱᱚᱜᱼᱚᱭ᱾ ᱟᱨ ᱱᱚᱣᱟ ᱦᱟᱥᱟᱢ ᱪᱤᱠᱟᱹᱭᱟ ᱞᱟᱹᱭ ᱢᱮ? ᱦᱮᱸ? ᱥᱮ ᱪᱤᱠᱟᱹᱭᱟ ᱱᱚᱣᱟ ᱦᱟᱥᱟ? ᱫᱤᱯᱟᱵᱚᱞᱤ ᱚᱲᱟᱜ ᱤᱧ ᱵᱮᱱᱟᱣᱟ᱾ ᱫᱤᱯᱟᱵᱚᱞᱤ ᱚᱲᱟᱜ ᱮᱢ ᱵᱮᱱᱟᱣᱟ? ᱦᱮᱸ᱾ ᱚ, ᱱᱚᱣᱟ ᱦᱟᱥᱟ ᱛᱮ? ᱦᱮᱸ᱾ ᱱᱤᱛᱚᱜ ᱚᱠᱛᱚ ᱦᱩᱭ ᱜᱚᱫ ᱟᱠᱟᱱᱟ ᱦᱟᱸᱜ 7:45 ᱵᱟᱡᱟᱜ ᱠᱟᱱᱟ, ᱥᱮᱛᱟᱜ ᱵᱮᱲᱟ᱾ ᱟᱨ ᱱᱤᱛᱚᱜ ᱱᱚᱛᱮ ᱯᱮ ᱧᱮᱞᱮᱫ ᱠᱟᱱᱟ ᱪᱮᱫ ᱞᱮᱠᱟ ᱥᱤᱛᱩᱝ ᱠᱟᱜᱼᱟ, ᱯᱩᱨᱟᱹ ᱥᱤᱛᱩᱝ ᱨᱮ ᱱᱟᱜ ᱤᱧ ᱛᱤᱸᱜᱩ ᱟᱠᱟᱱ ᱛᱟᱵᱚᱱᱟ ᱱᱤᱛᱚᱜ᱾ ᱟᱨ ᱱᱚᱛᱮ ᱯᱮ ᱧᱮᱞᱮᱫ ᱠᱟᱱᱟ ᱵᱤᱴᱤ ᱟᱭᱳ ᱱᱚᱜᱼᱚᱭ ᱱᱚᱰᱮ ᱱᱟᱜ ᱱᱤᱛᱚᱜ ᱮᱱᱟᱭ ᱫᱟᱹᱛᱟᱹᱱᱤᱜ ᱠᱟᱱᱟ ᱛᱟᱵᱚ᱾ ᱱᱚᱜᱼᱚᱭ ᱱᱚᱛᱮ ᱟᱹᱪᱩᱨ ᱧᱚᱜᱚᱜ ᱢᱮ ᱱᱚᱛᱮ᱾ ᱱᱚᱜᱼᱚᱭ ᱛᱟᱭ ᱫᱟᱹᱛᱟᱹᱱᱤ, ᱟᱨ ᱱᱚᱣᱟ ᱫᱟᱹᱛᱟᱹᱱᱤ ᱪᱮᱫ ᱠᱟᱰᱮᱡ ᱠᱟᱱᱟ ᱱᱚᱣᱟ ᱫᱚ? ᱞᱟᱹᱭ ᱢᱮᱥᱮ᱾ ᱯᱩᱴᱩᱥ᱾ ᱯᱩᱴᱩᱥ᱾ ᱟᱞᱮ ᱵᱤᱨ ᱫᱤᱥᱚᱢ ᱦᱚᱲ ᱦᱩᱭ ᱠᱟᱛᱮ ᱨᱮᱦᱚᱸ ᱫᱟᱹᱛᱟᱹᱱᱤ ᱨᱮᱱᱟᱜ ᱱᱩᱱᱟᱹᱜ ᱚᱵᱷᱟᱵᱽ ᱢᱮᱱᱟᱜᱼᱟ᱾ ᱦᱮᱸ? ᱛᱚ ᱯᱩᱴᱩᱥ ᱠᱚᱛᱮ ᱞᱮ ᱫᱟᱹᱛᱟᱹᱱᱤ ᱵᱟᱲᱟᱜᱼᱟ᱾ ᱤᱧ ᱢᱟ ᱛᱮᱦᱮᱧ ᱠᱷᱤᱡᱩᱨ ᱛᱤᱧ ᱫᱟᱹᱛᱟᱹᱱᱤ ᱠᱟᱱᱟ, ᱵᱟᱝ? ᱵᱟᱢ ᱟᱹᱜᱩ ᱛᱚᱨᱟ ᱟᱹᱫᱤᱧ ᱛᱮ᱾ ᱤᱧ ᱠᱷᱤᱡᱩᱨ ᱛᱤᱧ ᱫᱟᱹᱛᱟᱹᱱᱤ ᱠᱟᱱᱟ ᱛᱮᱦᱮᱧ, ᱟᱨ ᱵᱤᱴᱤ ᱟᱭᱳ ᱧᱮᱞ ᱫᱟᱲᱮᱭᱟᱜ ᱠᱟᱱᱟ ᱯᱩᱴᱩᱥ ᱛᱮ ᱫᱟᱹᱛᱟᱹᱱᱤᱜ ᱠᱟᱱᱟᱭ᱾ ᱛᱚ ᱟᱞᱮ ᱥᱮᱫ ᱫᱚ ᱯᱩᱨᱟᱹ ᱵᱤᱨ ᱦᱮᱱᱟᱜ ᱜᱮᱭᱟ, ᱥᱟᱨᱡᱚᱢ ᱵᱤᱨ ᱦᱮᱱᱟᱜ ᱜᱮᱭᱟ, ᱛᱚ ᱯᱷᱟᱨᱟᱠ ᱧᱚᱜ ᱨᱮ ᱦᱮᱱᱟᱜᱼᱟ᱾ ᱟᱨ ᱟᱞᱮ ᱥᱮᱫ ᱫᱚ ᱦᱟᱹᱛᱤ ᱨᱮᱱᱟᱜ ᱵᱚᱛᱚᱨ, ᱟᱫᱚ ᱚᱱᱟ ᱠᱷᱟᱹᱛᱤᱨ ᱛᱮ ᱫᱟᱹᱛᱟᱹᱱᱤ ᱟᱹᱜᱩ ᱠᱚ ᱵᱟᱞᱮ ᱪᱟᱞᱟᱣ ᱵᱟᱲᱟᱜ ᱜᱮᱭᱟ᱾ ᱟᱫᱚ ᱚᱱᱟᱛᱮ ᱱᱟᱜ ᱫᱟᱹᱛᱟᱹᱱᱤ ᱠᱟᱛᱮ ᱫᱚ ᱱᱟᱜ ᱢᱟᱦᱟᱨᱚᱜ ᱜᱮᱭᱟᱞᱮ ᱟᱞᱮ ᱥᱮᱫ ᱫᱚ᱾ ᱵᱟᱠᱷᱟᱱ ᱚᱱᱠᱟ ᱢᱟ ᱫᱟᱹᱛᱟᱹᱱᱤ ᱟᱞᱮ ᱱᱚᱛᱮ ᱫᱮᱦᱟᱛ ᱨᱮ ᱥᱮ ᱞᱳᱠᱟᱞ ᱨᱮᱫᱚ ᱱᱟᱜ ᱟᱞᱮ ᱫᱚ ᱥᱟᱨᱡᱚᱢ ᱠᱚᱛᱮ ᱜᱮ ᱡᱟᱹᱥᱛᱤ ᱞᱮ ᱫᱟᱹᱛᱟᱹᱱᱤ ᱵᱟᱲᱟᱜᱼᱟ, ᱟᱨ ᱱᱤᱢ ᱠᱚᱛᱮ᱾ ᱟᱨ ᱱᱤᱢ ᱫᱟᱨᱮ ᱨᱮᱦᱚᱸ ᱥᱮᱛᱟᱜ ᱨᱮ ᱚᱠᱚᱭ ᱫᱮᱡᱚᱜ, ᱫᱮᱡᱚᱜ ᱵᱟᱝ ᱥᱟᱱᱟ ᱜᱮᱭᱟ᱾ ᱟᱨ ᱵᱤᱨ ᱢᱟ ᱚᱱᱮᱧ ᱞᱟᱹᱭᱟᱫ ᱯᱮᱭᱟ, ᱵᱤᱨ ᱨᱮᱱ ᱢᱮᱱᱟᱜ ᱠᱚᱣᱟ ᱵᱟᱝ? ᱦᱮᱸ? ᱰᱚᱵᱚᱜ ᱫᱚ ᱵᱟᱝᱟ, ᱞᱟᱹᱭ ᱟᱠᱚ, ᱵᱟᱠᱚ ᱵᱩᱡᱷᱟᱹᱣ ᱫᱟᱲᱮᱭᱟᱜᱼᱟ᱾ ᱡᱟᱦᱟᱱᱟᱜ ᱢᱮᱰᱤᱠᱮᱞ ᱪᱟᱞᱟᱣ ᱦᱩᱭ ᱞᱮᱱᱟ ᱛᱟᱦᱮᱸᱫ, ᱟᱫᱚ ᱢᱮᱰᱤᱠᱮᱞ ᱨᱮ ᱪᱮᱫ ᱞᱮᱠᱟ ᱱᱟᱦᱟᱜ ᱵᱤᱴᱤ ᱨᱩᱣᱟᱹᱜ ᱠᱟᱱ ᱛᱟᱦᱮᱱᱟᱭ ᱛᱟᱵᱚ, ᱟᱨ ᱪᱮᱫ ᱞᱮᱠᱟᱱ ᱴᱨᱤᱴᱢᱮᱱᱴ ᱠᱚ ᱮᱢ ᱠᱟᱣᱫᱮᱭᱟ, ᱚᱱᱟ ᱠᱚ ᱠᱟᱹᱴᱤᱡ ᱤᱧ ᱧᱮᱞ ᱦᱚᱪᱚ ᱯᱮᱭᱟ᱾ ᱟᱨ ᱠᱩᱞᱤᱭᱟᱵᱚᱱ ᱛᱮᱦᱮᱧ ᱪᱮᱫ ᱞᱮᱠᱟ ᱱᱟᱯᱟᱭ ᱵᱩᱡᱷᱟᱹᱣᱮᱫᱼᱟᱭ ᱥᱮ ᱵᱟᱝᱟ᱾ ᱢᱟᱥᱮ ᱱᱚᱰᱮ ᱫᱮᱠᱷᱟᱣ ᱛᱟᱢ᱾ ᱱᱚᱜᱼᱚᱭ ᱛᱚᱨᱟ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱰᱮ ᱚᱱᱟ ᱛᱷᱚᱛᱱᱟ ᱨᱮ ᱱᱚᱜᱼᱚᱭ ᱠᱚ ᱪᱤᱴ ᱠᱟᱣᱫᱮᱭᱟ ᱱᱚᱜᱼᱚᱭ ᱱᱟ᱾ ᱚᱱᱟ ᱪᱤᱴ ᱜᱮ ᱦᱟᱸᱜ ᱱᱚᱜᱼᱚ ᱱᱟ ᱱᱚᱝᱠᱟ ᱜᱮ ᱱᱟᱦᱟᱜ ᱨᱩᱣᱟᱹᱜ ᱠᱟᱱ ᱛᱟᱦᱮᱱᱟ᱾ ᱟᱫᱚ ᱚᱱᱟ ᱠᱷᱟᱹᱛᱤᱨ ᱛᱮ ᱦᱚᱞᱟ ᱢᱮᱰᱤᱠᱮᱞ ᱤᱫᱤ ᱦᱩᱭᱱᱟ᱾ ᱟᱨ ᱱᱚᱝᱠᱟ ᱪᱤᱴ, ᱛᱮᱦᱮᱧ ᱪᱮᱫ ᱞᱮᱠᱟᱢ ᱵᱩᱡᱷᱟᱹᱣᱮᱫᱼᱟ? ᱦᱮᱸ, ᱴᱷᱤᱠ ᱜᱮ᱾ ᱡᱳᱨ ᱧᱚᱜ ᱞᱟᱹᱭ ᱢᱮ᱾ ᱴᱷᱤᱠ ᱜᱮ᱾ ᱴᱷᱤᱠ ᱜᱮᱢ ᱵᱩᱡᱷᱟᱹᱣᱮᱫᱼᱟ? ᱦᱮᱸ᱾ ᱴᱷᱤᱠ ᱜᱮ ᱵᱩᱡᱷᱟᱹᱣᱮᱫᱼᱟᱭ ᱛᱮᱦᱮᱧ ᱫᱚ᱾ ᱨᱮᱰᱤ ᱠᱟᱹᱱᱟᱹᱧ ᱱᱟᱦᱟᱜ, ᱯᱩᱨᱟᱹ ᱰᱨᱮᱥ ᱠᱚᱧ ᱞᱟᱜᱟᱣ ᱠᱟᱱᱟ ᱱᱚᱝᱠᱟ᱾ ᱟᱨ ᱱᱤᱛᱚᱜ ᱪᱟᱞᱟᱣ ᱦᱩᱭᱩᱜᱼᱟ ᱱᱟᱦᱟᱜ ᱛᱟᱵᱚ ᱰᱤᱞᱟᱨ ᱛᱮ᱾ ᱟᱨ ᱫᱮᱞᱟ ᱵᱚᱱ ᱠᱟᱨᱰ ᱠᱚ ᱟᱨ ᱵᱚᱥᱛᱟ ᱠᱚ ᱱᱟᱦᱟᱜ ᱥᱟᱵ ᱦᱩᱭ ᱞᱮᱱᱟ᱾ ᱚᱱᱟᱛᱮ ᱨᱮᱯᱮ ᱧᱮᱞ ᱫᱟᱲᱮᱭᱟᱜ ᱠᱟᱱᱟ ᱱᱚᱰᱮ, ᱱᱚᱣᱟᱴᱟᱜ ᱨᱮ ᱠᱟᱨᱰ ᱢᱮᱱᱟᱜᱼᱟ, ᱨᱟᱥᱚᱱ ᱠᱟᱨᱰ, ᱟᱨ ᱱᱚᱜᱼᱚᱭ ᱛᱟᱵᱚᱱ ᱵᱚᱥᱛᱟ, ᱟᱨ ᱱᱚᱣᱟ ᱫᱚ ᱛᱚᱛᱚᱞᱟᱜ ᱵᱟᱵᱮᱨ᱾ ᱱᱚᱣᱟ ᱠᱚᱫᱚ ᱞᱟᱹᱴᱩᱢ ᱦᱩᱭ ᱞᱮᱱ ᱜᱮ᱾ ᱦᱳᱭ ᱛᱟᱵᱚ ᱜᱟᱛᱮ ᱠᱚ, ᱱᱤᱛᱚᱜ ᱱᱟᱦᱟᱜ ᱤᱧ ᱨᱮᱰᱤ ᱩᱛᱟᱹᱨ ᱠᱟᱛᱮ ᱱᱟᱦᱟᱜ ᱚᱲᱟᱜ ᱠᱷᱚᱱᱟᱜ ᱯᱩᱨᱟᱹᱯᱩᱨᱤ ᱮᱠᱫᱚᱢ ᱩᱰᱩᱠ ᱦᱮᱡ ᱮᱱᱟᱹᱧ᱾ ᱟᱨ ᱩᱰᱩᱠ ᱦᱮᱡ ᱠᱟᱹᱱᱟᱹᱧ ᱦᱟᱸᱜ ᱛᱟᱵᱚ ᱱᱚᱜᱼᱚᱭ ᱟᱞᱮᱭᱟᱜ ᱱᱚᱣᱟ ᱡᱟᱦᱟᱸ ᱯᱮ ᱧᱮᱞ ᱫᱟᱲᱮᱭᱟᱜ ᱠᱟᱱᱟ, ᱱᱚᱛᱮ ᱱᱟᱦᱟᱜ ᱤᱧᱟᱹᱜ ᱯᱤᱪᱷᱞᱟᱹ ᱥᱮᱫ ᱱᱚᱛᱮ ᱦᱚᱨ ᱧᱮᱞᱚᱜ ᱠᱟᱱᱟ ᱥᱮ ᱨᱟᱥᱛᱟ ᱧᱮᱞᱚᱜ ᱠᱟᱱᱟ, ᱱᱚᱣᱟ ᱫᱚ ᱦᱟᱸᱜ ᱠᱟᱱᱟ ᱛᱟᱵᱚ ᱠᱮᱱᱮᱞ ᱟᱲᱟᱜ᱾ ᱟᱨ ᱱᱚᱣᱟ ᱠᱮᱱᱮᱞ ᱟᱲᱟᱜ ᱛᱮᱜᱮ ᱱᱟᱦᱟᱜ ᱟᱞᱮ ᱫᱚ ᱵᱟᱡᱟᱨ ᱠᱚᱞᱮ ᱩᱰᱩᱠ ᱦᱤᱡᱩᱜ ᱟᱞᱮ ᱛᱟᱵᱚᱱ ᱢᱮᱱ ᱨᱳᱰ ᱥᱮᱱ᱾ ᱟᱨ ᱱᱤᱛᱚᱜ ᱢᱮᱱ ᱨᱳᱰ ᱤᱧ ᱥᱮᱴᱮᱨ ᱩᱛᱟᱹᱨ ᱟᱠᱟᱫ ᱛᱟᱵᱚᱱᱟ, ᱢᱮᱱ ᱨᱳᱰ ᱥᱩᱨ ᱨᱤᱧ ᱛᱤᱸᱜᱩ ᱟᱠᱟᱱᱟ᱾ ᱟᱫᱚ ᱱᱤᱛᱚᱜ ᱤᱧ ᱪᱟᱞᱟᱜ ᱠᱟᱱᱟ ᱛᱟᱵᱚᱱᱟ ᱰᱤᱞᱟᱨ᱾ ᱟᱨ ᱰᱤᱞᱟᱨ ᱤᱧ ᱪᱟᱞᱟᱜ ᱠᱟᱱᱟ, ᱚᱸᱰᱮ ᱠᱷᱚᱱᱟᱜ ᱪᱮᱫ ᱠᱚ ᱱᱟᱦᱟᱜ ᱦᱮᱡ ᱟᱠᱟᱱᱟ ᱚᱱᱟ ᱠᱚ ᱧᱟᱢᱚᱜᱚᱜᱼᱟ, ᱟᱨ ᱨᱟᱥᱚᱱ ᱠᱚ, ᱟᱫᱚ ᱚᱱᱟ ᱠᱚ ᱟᱹᱜᱩ ᱱᱟᱦᱟᱜ ᱤᱧ ᱪᱟᱞᱟᱜ ᱠᱟᱱᱟ᱾ ᱟᱨ ᱡᱟᱣ ᱫᱚ ᱱᱟᱦᱟᱜ ᱟᱭᱳ ᱜᱮ ᱪᱟᱞᱟᱜ ᱛᱟᱦᱮᱱᱟ, ᱤᱧ ᱫᱚ ᱵᱟᱹᱧ ᱪᱟᱞᱟᱜ ᱛᱟᱦᱮᱱ ᱜᱮᱭᱟ᱾ ᱟᱨ ᱪᱟᱞᱟᱜ ᱛᱟᱦᱮᱱ ᱨᱮᱦᱚᱸᱧ ᱤᱫᱤ ᱦᱚᱴᱚ ᱠᱟᱭᱟᱹᱧ, ᱟᱨ ᱤᱧ ᱟᱹᱜᱩ ᱥᱚᱢᱚᱭ ᱤᱧ ᱪᱟᱞᱟᱜ ᱛᱟᱦᱮᱱ᱾ ᱚᱸᱰᱮ ᱞᱟᱭᱤᱱ ᱦᱩᱭᱩᱜ ᱜᱮᱭᱟ ᱛᱚ, ᱟᱫᱚ ᱚᱱᱟ ᱠᱷᱟᱹᱛᱤᱨ ᱛᱮ ᱱᱟᱦᱟᱜ ᱟᱫᱚ ᱩᱱᱫᱤᱱ ᱫᱚ ᱟᱭᱳ ᱜᱮ ᱪᱟᱞᱟᱜ ᱛᱟᱦᱮᱱᱟ᱾ ᱛᱮᱦᱮᱧ ᱫᱚ ᱱᱟᱦᱟᱜ ᱛᱟᱵᱚ ᱟᱭᱳ ᱤᱧ ᱜᱮ ᱵᱷᱮᱡᱟ ᱟᱠᱟᱫᱤᱧᱟᱭ, ᱟᱨ ᱛᱮᱦᱮᱧ ᱪᱟᱞᱟᱜ ᱠᱟᱹᱱᱟᱹᱧ᱾ ᱟᱨ ᱱᱚᱜᱼᱚᱭ ᱱᱤᱛᱚᱜ ᱱᱟᱦᱟᱜ ᱱᱚᱰᱮ ᱦᱟᱹᱵᱤᱡ ᱤᱧ ᱦᱮᱡ ᱜᱚᱫ ᱟᱠᱟᱱᱟ᱾ ᱛᱟᱵᱚ ᱫᱮᱞᱟ ᱱᱟᱦᱟᱜ ᱤᱧ ᱢᱮᱱ ᱨᱮᱧ ᱥᱮᱴᱮᱨ ᱟᱠᱟᱫᱼᱟ, ᱚᱱᱟ ᱠᱟᱹᱴᱤᱡ ᱤᱧ ᱧᱮᱞ ᱦᱚᱪᱚ ᱯᱮᱭᱟ᱾ ᱱᱚᱛᱮ ᱯᱮ ᱧᱮᱞ ᱫᱟᱲᱮᱭᱟᱜ ᱠᱟᱱᱟ, ᱱᱚᱰᱮ ᱱᱚᱜᱼᱚ ᱱᱟ ᱢᱤᱫᱴᱟᱝ, ᱱᱚᱣᱟ ᱫᱚ ᱠᱮᱱᱟᱞ ᱨᱮᱱᱟᱜ ᱯᱳᱞ ᱠᱟᱱᱟ ᱛᱟᱵᱚᱱ ᱦᱟᱸᱜ ᱱᱚᱰᱮ ᱫᱚ᱾ ᱟᱨ ᱱᱟᱛᱮ ᱢᱮᱱ ᱨᱳᱰ, ᱱᱚᱛᱮ ᱱᱟᱜ ᱱᱚᱣᱟ ᱪᱟᱞᱟᱣ ᱠᱟᱱᱟ, ᱱᱚᱛᱮ ᱠᱷᱚᱱ ᱱᱚᱛᱮ ᱪᱟᱞᱟᱣ ᱠᱟᱱᱟ, ᱟᱨ ᱱᱟᱛᱮ ᱫᱚ ᱦᱟᱸᱜ ᱛᱟᱵᱚ ᱢᱟᱱᱩᱥᱢᱩᱲᱤᱭᱟᱹ ᱪᱟᱞᱟᱣ ᱠᱟᱱᱟ ᱛᱟᱵᱚ᱾ ᱟᱨ ᱱᱩᱠᱩ ᱠᱚ ᱪᱟᱞᱟᱜ ᱠᱟᱱᱟ, ᱡᱟᱦᱟᱸ ᱵᱟᱭᱤᱠ ᱧᱮᱞᱚᱜ ᱠᱟᱱᱟ ᱦᱟᱸᱜ, ᱱᱚᱛᱮ ᱫᱚ ᱦᱟᱸᱜ, ᱱᱚᱛᱮ ᱡᱟᱦᱟᱸᱧ ᱩᱫᱩᱜ ᱮᱫᱟ, ᱱᱚᱣᱟ ᱤᱧ ᱠᱷᱚᱱᱟᱜ ᱱᱚᱰᱮ ᱱᱟᱜ ᱨᱟᱭᱤᱴ ᱥᱟᱭᱤᱰ ᱫᱚ, ᱚᱱᱟ ᱫᱚ ᱢᱟᱱᱩᱥᱢᱩᱲᱤᱭᱟᱹ ᱥᱮᱱ ᱞᱟᱭᱤᱱ ᱪᱟᱞᱟᱣ ᱠᱟᱱᱟ, ᱟᱨ ᱤᱧ ᱠᱷᱚᱱᱟᱜ ᱞᱮᱯᱷᱴ ᱥᱟᱭᱤᱰ ᱫᱚ ᱦᱟᱸᱜ ᱪᱟᱠᱩᱞᱤᱭᱟᱹ ᱥᱮᱱ ᱪᱟᱞᱟᱣ ᱠᱟᱱᱟ ᱛᱟᱵᱚ᱾ ᱟᱨ ᱱᱚᱰᱮ ᱢᱮᱱ ᱨᱳᱰ ᱥᱩᱨ ᱨᱤᱧ ᱦᱮᱡ ᱩᱛᱟᱹᱨ ᱟᱠᱟᱱᱟ᱾ ᱛᱚ ᱫᱮᱞᱟ ᱵᱚᱱ ᱱᱤᱛᱚᱜ ᱫᱚ ᱢᱚᱦᱰᱟ ᱦᱩᱭ ᱞᱮᱱ ᱜᱮ᱾ ᱛᱚ ᱪᱟᱞᱟᱣ ᱪᱟᱞᱟᱣ ᱛᱮ ᱯᱟᱞᱮᱱ ᱢᱮᱱ ᱨᱳᱰ ᱠᱚᱨᱮᱱᱟᱜ ᱵᱷᱤᱰᱤᱭᱳ ᱠᱚ ᱵᱟᱹᱧ ᱥᱩᱴ ᱫᱟᱲᱮᱭᱟᱜᱼᱟ, ᱪᱤᱠᱟᱹᱛᱮ ᱮᱠᱞᱟ ᱜᱮ ᱢᱮᱱᱟᱜ ᱟᱠᱟᱫᱤᱧᱟ ᱛᱟᱵᱚ, ᱦᱮᱸ ᱥᱮ᱾ ᱛᱚ ᱦᱟᱸᱰᱮ ᱥᱮᱴᱮᱨ ᱠᱟᱛᱮ ᱩᱛᱟᱹᱨ ᱱᱟᱦᱟᱜ ᱟᱨᱚ ᱵᱚᱱ ᱧᱟᱯᱟᱢᱟ᱾ ᱦᱳᱭ ᱛᱟᱵᱚ ᱜᱟᱛᱮ ᱠᱚ, ᱱᱤᱛᱚᱜ ᱜᱮ ᱥᱮᱱ, ᱚᱱᱮ ᱱᱟᱜ ᱤᱧ ᱞᱟᱹᱭᱟᱫ ᱯᱮᱭᱟ ᱡᱮ ᱪᱟᱞᱟᱜ ᱠᱟᱹᱱᱟᱹᱧ ᱦᱟᱸᱜ ᱰᱤᱞᱟᱨ ᱥᱮᱱ᱾ ᱟᱫᱚ ᱰᱤᱞᱟᱨ ᱥᱮᱫ ᱫᱚᱧ ᱪᱟᱞᱟᱣ ᱜᱚᱫ ᱮᱱᱟ, ᱟᱨ ᱥᱮᱱ ᱠᱟᱛᱮ ᱜᱮ ᱚᱸᱰᱮ ᱡᱟᱹᱥᱛᱤ ᱮᱠᱫᱚᱢ ᱵᱷᱤᱲ ᱮᱠᱫᱚᱢ ᱜᱮ ᱵᱟᱝ ᱛᱟᱦᱮᱸ ᱠᱟᱱᱟ ᱛᱟᱦᱮᱸᱫ᱾ ᱟᱫᱚ ᱚᱱᱟᱛᱮ ᱦᱚᱨᱚᱵᱚᱨᱚ ᱩᱱᱤ ᱦᱚᱸ ᱡᱟᱦᱟᱱᱟᱜ ᱚᱸᱰᱮᱱᱟᱜ ᱯᱨᱚᱥᱮᱥᱤᱝ ᱢᱮᱱᱟᱜ ᱛᱟᱵᱚᱱᱟ, ᱯᱷᱤᱝᱜᱟᱨ ᱯᱨᱤᱱᱴ ᱨᱮᱱᱟᱜ, ᱟᱫᱚ ᱚᱱᱟ ᱠᱚᱦᱚᱸ ᱠᱟᱹᱢᱤ ᱯᱩᱨᱟᱹᱣ ᱜᱚᱫ ᱮᱱᱟ᱾ ᱯᱩᱨᱟᱹᱣ ᱠᱟᱛᱮ ᱟᱫᱚ ᱩᱥᱟᱹᱨᱟ ᱥᱟᱺᱦᱤᱡ ᱜᱮ ᱨᱟᱥᱚᱱ ᱠᱚ ᱱᱟᱦᱟᱜ ᱳᱡᱚᱱ ᱟᱹᱫᱤᱧᱟ ᱟᱨ ᱤᱱᱟᱹ ᱯᱚᱨᱮᱧ ᱦᱮᱡ ᱮᱱᱟ᱾ ᱟᱫᱚ ᱚᱱᱟᱛᱮ ᱚᱸᱰᱮᱱᱟᱜ ᱫᱚ ᱵᱷᱤᱰᱤᱭᱳ ᱠᱚᱫᱚ ᱱᱟᱦᱟᱜ ᱵᱟᱹᱧ ᱥᱩᱴ ᱮᱫ ᱛᱟᱵᱚᱱᱟ᱾ ᱟᱫᱚ ᱵᱷᱤᱰᱤᱭᱳ ᱥᱩᱴ ᱨᱮᱱᱟᱜ ᱜᱮ ᱛᱟᱦᱮᱸ ᱠᱟᱱᱟ, ᱟᱫᱚ ᱟᱡ ᱢᱮᱱᱮᱫᱼᱟᱭ ᱠᱤ ᱵᱷᱤᱰᱤᱭᱳ ᱵᱟᱱᱟᱣᱮ ᱞᱟᱹᱭᱮᱫᱼᱟᱭ, ᱦᱮᱸ ᱥᱮ᱾ ᱟᱫᱚ ᱮᱱᱠᱷᱟᱱ ᱟᱫᱚ ᱤᱧ ᱵᱟᱹᱧ ᱨᱤᱠᱩᱭᱮᱥᱴ ᱞᱮᱫᱮᱭᱟ᱾ ᱟᱫᱚ ᱱᱤᱛᱚᱜ ᱦᱮᱡ ᱠᱟᱛᱮ, ᱚᱲᱟᱜ ᱦᱮᱡ ᱠᱟᱛᱮ ᱫᱚᱧ ᱩᱭᱦᱟᱹᱨᱮᱜᱼᱟ ᱡᱮ ᱱᱤᱛᱚᱜ ᱟᱡ ᱡᱮᱢᱚᱱ ᱱᱟᱯᱟᱭ ᱠᱟᱹᱢᱤ ᱠᱟᱱᱟᱭ, ᱱᱟᱯᱟᱭ ᱠᱟᱹᱢᱤ ᱠᱟᱱᱟᱭ, ᱨᱟᱥᱚᱱ ᱢᱟᱹᱦᱱᱟᱹ ᱠᱮ ᱢᱟᱹᱦᱱᱟᱹ ᱥᱮ ᱯᱨᱚᱛᱮᱠ ᱪᱟᱸᱫᱳ ᱨᱮ ᱮᱢᱚᱜ ᱠᱟᱱᱟᱭ, ᱟᱨ ᱱᱤᱛᱚᱜ ᱫᱚ ᱱᱟᱯᱟᱭ ᱠᱟᱹᱢᱤ ᱠᱟᱱ ᱛᱟᱭᱟ᱾ ᱱᱤᱛᱚᱜ ᱡᱩᱫᱤ ᱤᱧ ᱱᱚᱣᱟ ᱵᱟᱹᱧ ᱯᱨᱚᱢᱳᱴ ᱛᱟᱭᱟ, ᱮᱱᱠᱷᱟᱱ ᱫᱷᱤᱱᱟᱹᱝ ᱡᱚᱠᱷᱚᱱ ᱵᱟᱹᱲᱤᱡ ᱮ ᱠᱟᱹᱢᱤ ᱜᱚᱫᱟ ᱱᱟᱜ, ᱩᱱ ᱥᱚᱢᱚᱭ ᱫᱚ ᱱᱟᱜ ᱤᱧ, ᱪᱮᱫ ᱤᱧ ᱢᱮᱱᱟ, ᱵᱷᱤᱰᱤᱭᱳ ᱱᱟᱜ ᱤᱧ ᱵᱮᱱᱟᱣ ᱛᱟᱭᱟ ᱱᱟᱜ᱾ ᱮᱱᱠᱷᱟᱱ ᱦᱚᱸᱜᱼᱚᱭᱴᱟᱜ ᱟᱡ ᱦᱚᱸ ᱵᱟᱭ ᱵᱩᱡᱷᱟᱹᱣ ᱫᱟᱲᱮᱭᱟᱜ ᱠᱟᱱᱟ᱾ ᱱᱤᱛᱚᱜ ᱱᱟᱯᱟᱭ ᱠᱟᱹᱢᱤ ᱨᱮ ᱡᱩᱫᱤ ᱵᱷᱤᱰᱤᱭᱳ ᱵᱮᱱᱟᱣ ᱠᱟᱛᱮ ᱟᱡᱟᱜ ᱮᱢ ᱵᱷᱟᱭᱨᱟᱞ ᱛᱟᱭᱟ, ᱮᱱᱠᱷᱟᱱ ᱱᱩᱭ ᱱᱟᱯᱟᱭ ᱦᱚᱲ ᱠᱟᱱᱟᱭ, ᱥᱟᱱᱟᱢ ᱦᱚᱲ ᱠᱚ ᱥᱟᱨᱦᱟᱣᱮᱭᱟ ᱠᱚ᱾ ᱟᱨ ᱡᱚᱠᱷᱚᱱ ᱱᱟᱜ ᱵᱟᱹᱲᱤᱡ ᱮ ᱠᱟᱹᱢᱤ ᱜᱚᱫᱟ ᱱᱟᱜ, ᱡᱮ ᱨᱟᱥᱚᱱ ᱵᱟᱭ ᱮᱢᱚᱜᱼᱟ, ᱵᱟᱠᱷᱟᱱ ᱫᱷᱳᱠᱟ ᱫᱷᱟᱹᱲᱤᱭᱟ, ᱮᱱᱠᱷᱟᱱ ᱫᱚ ᱩᱱ ᱥᱚᱢᱚᱭ ᱠᱷᱟᱱ ᱵᱷᱤᱰᱤᱭᱳ ᱵᱮᱱᱟᱣ ᱠᱟᱛᱮᱢ ᱵᱷᱟᱭᱨᱟᱞ ᱛᱟᱭᱟ, ᱩᱱ ᱢᱟ ᱠᱷᱟᱨᱟᱯᱚᱜᱼᱟ ᱥᱮ᱾ ᱟᱫᱚ ᱚᱱᱟᱛᱮ ᱟᱡ ᱦᱚᱸ ᱵᱟᱭ ᱵᱩᱡᱷᱟᱹᱣ ᱫᱟᱲᱮ ᱠᱟᱣᱫᱟ, ᱟᱨ ᱤᱧ ᱦᱚᱸ ᱵᱮᱥᱤ ᱵᱟᱹᱧ ᱨᱤᱠᱩᱭᱮᱥᱴ ᱞᱮᱫᱮᱭᱟ ᱛᱟᱵᱚ᱾ ᱟᱫᱚ ᱱᱚᱛᱮ ᱨᱟᱥᱚᱱ ᱠᱚ ᱦᱟᱛᱟᱣ ᱵᱟᱲᱟ ᱠᱟᱛᱮ ᱱᱚᱜᱼᱚᱭ ᱤᱧ ᱦᱮᱡ ᱮᱱᱟ᱾ ᱟᱫᱚ ᱦᱮᱡ ᱠᱟᱛᱮ ᱱᱟᱜ ᱚᱲᱟᱜ ᱨᱮ ᱱᱤᱛᱚᱜ ᱤᱧ ᱥᱮᱴᱮᱨ ᱜᱚᱫ ᱟᱠᱟᱱᱟ᱾ ᱟᱫᱚ ᱱᱤᱛᱚᱜ ᱚᱱᱟᱧ ᱩᱭᱦᱟᱹᱨ ᱵᱟᱲᱟ ᱠᱟᱛᱮ ᱟᱫᱚ ᱤᱧ ᱫᱚ ᱪᱚᱞᱚ ᱱᱤᱭᱟᱹ ᱵᱷᱤᱰᱤᱭᱳ ᱠᱟᱹᱴᱤᱡ ᱵᱮᱱᱟᱣ ᱠᱟᱜ ᱦᱩᱭᱩᱜᱼᱟ, ᱟᱨ ᱚᱱᱟ ᱢᱤᱫ ᱵᱟᱨ ᱠᱟᱛᱷᱟ ᱚᱱᱟ ᱠᱚ ᱟᱡᱟᱜ ᱵᱟᱠᱷᱨᱟ ᱛᱮᱦᱚᱸ ᱠᱟᱹᱴᱤᱡ ᱤᱧ ᱞᱟᱹᱭ ᱟᱯᱮᱭᱟ, ᱟᱯᱮ ᱦᱚᱸ ᱡᱮᱢᱚᱱ ᱯᱮ ᱵᱟᱲᱟᱭ ᱠᱟᱜ ᱢᱟ᱾ ᱟᱨ ᱛᱟᱵᱚ ᱱᱚᱜᱼᱚ ᱱᱚᱰᱮᱧ ᱟᱹᱜᱩ ᱫᱟᱲᱮᱭᱟᱜ ᱠᱟᱱᱟ ᱯᱮ, ᱱᱚᱜᱼᱚᱭ ᱯᱮᱴ ᱯᱤᱴᱤᱭᱟᱹ ᱨᱮ ᱱᱚᱰᱮ ᱞᱟᱫᱮ ᱦᱩᱭ ᱠᱟᱱᱟ᱾ ᱟᱨ ᱱᱩᱭ ᱦᱚᱯᱚᱱ ᱵᱮᱴᱟ ᱦᱟᱭ ᱦᱟᱭ ᱞᱟᱹᱭ ᱜᱮᱭᱟᱭ ᱫᱤᱱ ᱜᱮ᱾ ᱟᱨ ᱵᱷᱤᱰᱤᱭᱳ ᱛᱟᱞᱟ ᱨᱮᱫᱚ ᱫᱤᱱ ᱜᱮ ᱦᱤᱡᱩᱜ ᱥᱟᱱᱟᱭᱮᱭᱟ, ᱦᱮᱸ ᱥᱮ ᱵᱮᱴᱟ? ᱦᱮᱸ? ᱱᱚᱛᱮ ᱨᱮ ᱧᱮᱞ ᱫᱟᱲᱮᱭᱟᱜ ᱠᱟᱱᱟ ᱯᱮ, ᱵᱤᱴᱤ ᱟᱭᱳ ᱦᱚᱸ ᱱᱚᱰᱮ ᱦᱮᱡ ᱟᱠᱟᱱᱟ᱾ ᱟᱫᱚ ᱤᱧ ᱦᱮᱡ ᱥᱮᱴᱮᱨᱱᱟᱹᱧ ᱛᱚ, ᱟᱫᱚ ᱟᱡ ᱦᱟᱱᱛᱮ ᱠᱩᱞᱦᱤ ᱥᱮᱫ ᱨᱮ ᱛᱟᱦᱮᱸ ᱠᱟᱱᱟᱭ᱾ ᱟᱫᱚ ᱚᱸᱰᱮ ᱠᱷᱚᱱᱟᱜ ᱦᱚᱸ ᱜᱟᱹᱰᱤ ᱥᱟᱰᱮ ᱟᱸᱡᱚᱢ ᱠᱟᱛᱮ ᱛᱩᱨᱟᱹᱱᱛ ᱫᱟᱹᱲ ᱠᱟᱛᱮ ᱦᱮᱡ ᱟᱠᱟᱱᱟᱭ ᱛᱟᱵᱚᱱ, ᱧᱮᱞᱮ ᱠᱟᱱᱟ ᱯᱮ᱾ ᱟᱨ ᱫᱟᱹᱲ ᱠᱟᱛᱮ ᱦᱮᱡ ᱟᱠᱟᱱᱟ᱾ ᱟᱫᱚ ᱱᱤᱛᱚᱜ ᱱᱟᱜ ᱟᱹᱣᱨᱤ ᱞᱤᱧ ᱟᱬᱜᱚᱭᱟ, ᱱᱤᱛᱚᱜ ᱞᱤᱧ ᱟᱬᱜᱚᱭᱟ᱾ ᱟᱫᱚ ᱫᱮᱞᱟ ᱵᱚᱱ ᱛᱚᱵᱮ ᱱᱚᱣᱟ ᱵᱷᱤᱰᱤᱭᱳ ᱨᱮ ᱱᱚᱝᱠᱟ ᱜᱮ ᱦᱟᱸᱜ ᱠᱚᱱᱴᱤᱱᱤᱭᱩ ᱛᱟᱦᱮᱱ ᱯᱮ᱾ ᱱᱚᱜᱼᱚ ᱱᱚᱝᱠᱟ ᱡᱩᱛᱟᱹ ᱱᱚᱰᱮ ᱛᱟᱥᱮ ᱟᱠᱟᱱᱟ, ᱧᱮᱞᱮᱫᱼᱟ ᱯᱮ ᱱᱚᱰᱮ ᱥᱟᱹᱲᱤᱢ ᱪᱮᱛᱟᱱ ᱨᱮ, ᱱᱚᱛᱮ ᱢᱚᱡᱟ ᱱᱚᱜᱼᱚ ᱱᱚᱝᱠᱟ᱾ ᱱᱤᱛᱚᱜ ᱜᱟᱛᱮ ᱠᱚ, ᱱᱤᱛᱚᱜ ᱱᱟᱜ ᱩᱢ ᱯᱷᱟᱨᱪᱟ ᱵᱟᱲᱟ ᱠᱟᱛᱮ, ᱫᱟᱠᱟ ᱠᱚ ᱡᱚᱢ ᱵᱟᱲᱟ ᱠᱟᱛᱮ ᱱᱟᱜ ᱱᱤᱛᱚᱜ ᱨᱮᱰᱤ ᱦᱩᱭ ᱠᱟᱱᱟ᱾ ᱟᱨ ᱱᱤᱛᱚᱜ ᱫᱚ ᱦᱟᱸᱜ 3:20 ᱵᱟᱡᱟᱣ ᱜᱚᱫ ᱠᱟᱱᱟ ᱚᱠᱛᱚ ᱛᱟᱵᱚ ᱫᱚ᱾ ᱟᱨ ᱱᱤᱛᱚᱜ ᱫᱚ ᱱᱟᱜ ᱤᱧ ᱪᱟᱞᱟᱜ ᱞᱟᱹᱜᱤᱫ ᱦᱟᱸᱜ ᱛᱟᱵᱚ ᱦᱩᱲᱩ ᱯᱮᱥᱟᱣ᱾ ᱟᱨ ᱱᱚᱜᱼᱚᱭ ᱱᱤᱛᱚᱜ ᱯᱮ ᱧᱮᱞ ᱫᱟᱲᱮᱭᱟᱜ ᱠᱟᱱᱟ ᱵᱤᱴᱤ ᱪᱮᱫ ᱞᱮᱠᱟ ᱡᱷᱟᱢᱯᱟ ᱟᱠᱟᱫᱤᱧᱟᱭ᱾ ᱟᱪᱪᱷᱟ, ᱟᱢ ᱡᱷᱟᱢᱯᱟ ᱟᱠᱟᱫᱤᱧᱟ ᱱᱚᱝᱠᱟ ᱫᱚ᱾ ᱱᱤᱛᱚᱜ ᱠᱷᱚᱱ ᱜᱮ ᱡᱷᱟᱢᱯᱟ ᱟᱹᱧᱟ ᱱᱚᱝᱠᱟᱧ ᱞᱟᱸᱜᱟ ᱪᱟᱵᱟᱜᱼᱟ, ᱮᱱᱠᱷᱟᱱ ᱦᱩᱲᱩ ᱚᱱᱟ ᱵᱚᱥᱛᱟ ᱪᱤᱠᱟᱹᱛᱤᱧ ᱛᱩᱞᱟ ᱱᱟᱜ ᱛᱟᱵᱚ? ᱦᱩᱲᱩ ᱵᱚᱥᱛᱟ ᱠᱷᱟᱰᱩ ᱠᱟᱜ ᱢᱮ ᱟᱨ ᱤᱧ ᱦᱚᱸ ᱠᱷᱟᱰᱩ ᱠᱟᱜ ᱢᱮ᱾ ᱵᱟᱨᱭᱟ ᱛᱟᱨᱮᱱ ᱦᱮᱱᱟᱜ ᱛᱚ, ᱵᱟᱨᱭᱟ ᱛᱟᱨᱮᱱ ᱦᱟᱱᱟ ᱫᱷᱟᱨᱮ ᱱᱚᱣᱟ ᱫᱷᱟᱨᱮ ᱠᱷᱟᱰᱩ ᱱᱚᱜᱼᱚᱭ ᱢᱤᱫᱴᱟᱝ ᱟᱨ ᱱᱚᱜᱼᱚᱭ ᱢᱤᱫᱴᱟᱝ᱾ ᱛᱚ ᱫᱮᱞᱟ ᱵᱚᱱ ᱛᱚ ᱵᱚᱥᱛᱟ ᱱᱟᱦᱟᱜ ᱚᱠᱟᱨᱮ ᱫᱚᱦᱚ ᱟᱠᱟᱱᱟ ᱚᱴᱟᱜ ᱵᱚᱱ ᱧᱟᱢᱟ ᱟᱨ ᱛᱚᱞ ᱠᱟᱛᱮ ᱟᱨ ᱞᱟᱫᱮ ᱦᱩᱭᱩᱜᱼᱟ᱾ ᱟᱨ ᱫᱮᱞᱟ ᱵᱚᱱ ᱮᱠᱫᱚᱢ ᱦᱚᱞᱟᱨ ᱢᱮᱥᱤᱱ ᱛᱮ᱾ ᱱᱚᱜᱼᱚᱭ ᱛᱚᱨᱟᱝ ᱛᱟᱵᱚ ᱱᱚᱰᱮ ᱵᱚᱥᱛᱟ, ᱦᱮᱸ? ᱦᱮᱸ? ᱟᱨ ᱱᱚᱴᱟ ᱤᱫᱤ ᱦᱩᱭᱩᱜᱼᱟ᱾ ᱟᱨ ᱵᱤᱴᱤ ᱛᱟᱵᱚ ᱵᱚᱦᱩᱛ ᱨᱟᱹᱜᱤᱜ ᱠᱟᱱᱟ, ᱟᱹᱰᱤ ᱨᱟᱹᱜᱤ ᱵᱩᱡᱷᱟᱹᱣᱮᱫᱼᱟ ᱛᱚ᱾ ᱪᱮᱫ ᱠᱚᱢ ᱨᱟᱹᱜᱤᱜ ᱠᱟᱱᱟ? ᱪᱮᱫ ᱠᱚ? ᱞᱟᱡ ᱦᱟᱹᱥᱩᱧ ᱠᱟᱱᱟ᱾ ᱞᱟᱡ ᱦᱟᱹᱥᱩᱭᱮ ᱠᱟᱱᱟ᱾ ᱧᱮᱞ ᱫᱟᱲᱮᱭᱟᱜ ᱠᱟᱱᱟ ᱯᱮ᱾ ᱚᱱᱟ ᱛᱮᱜᱮ ᱛᱚᱧ ᱨᱟᱹᱜᱤ᱾ ᱚᱱᱛᱮ ᱨᱮ ᱱᱚᱰᱮ ᱵᱚᱥᱛᱟ ᱛᱟᱵᱚ ᱟᱨ ᱱᱚᱰᱮ ᱱᱤᱛᱚᱜ ᱤᱫᱤ ᱦᱩᱭᱩᱜᱼᱟ᱾ ᱦᱮᱸ ᱛᱟᱵᱚ ᱜᱟᱛᱮ ᱠᱚ, ᱮᱱᱟᱝ ᱯᱮ ᱧᱮᱞ ᱠᱤᱫᱤᱧᱟ ᱛᱟᱵᱚ ᱰᱤᱞᱚᱨᱤᱧ ᱪᱟᱞᱟᱣ ᱞᱮᱱᱟ᱾ ᱰᱤᱞᱚᱨ ᱠᱷᱚᱱ ᱚᱱᱟ ᱪᱟᱣᱞᱮ ᱠᱚ, ᱨᱟᱥᱚᱱ ᱠᱚ ᱢᱟᱱᱮ ᱧᱟᱢ ᱮᱱᱟ᱾ ᱟᱫᱚ ᱚᱱᱟ ᱠᱚ ᱟᱹᱜᱩ ᱠᱟᱛᱮ ᱱᱟᱦᱟᱜ ᱤᱧ ᱦᱮᱡ ᱮᱱᱟ ᱛᱟᱵᱚ᱾ ᱟᱨ ᱤᱱᱟᱹ ᱯᱚᱨᱮ ᱚᱲᱟᱜ ᱨᱮᱜᱮ ᱛᱟᱦᱮᱸ ᱦᱩᱭ ᱞᱮᱱᱟ, ᱫᱤᱱ ᱵᱷᱳᱨ ᱚᱲᱟᱜ ᱨᱮᱜᱮ ᱛᱟᱦᱮᱸ ᱦᱩᱭ ᱞᱮᱱᱟ᱾ ᱟᱨ ᱩᱢ ᱯᱷᱟᱨᱪᱟ ᱵᱟᱲᱟ ᱠᱟᱛᱮᱫ, ᱫᱟᱠᱟ ᱠᱚ ᱡᱚᱢ ᱵᱟᱲᱟ ᱠᱟᱛᱮᱫ ᱱᱟᱦᱟᱜ ᱱᱤᱛᱚᱜ ᱛᱟᱨᱟᱥᱤᱧ ᱜᱚᱫ ᱟᱠᱟᱱᱟ᱾ ᱱᱤᱛᱚᱜ 3:45 ᱜᱟᱱ ᱵᱟᱡᱟᱣ ᱜᱚᱫᱚᱜ ᱠᱟᱱᱟ᱾ ᱟᱨ ᱱᱤᱛᱚᱜ ᱫᱚ ᱱᱟᱦᱟᱜ ᱫᱚᱥᱨᱟ ᱟᱨᱚ ᱱᱟᱦᱟᱜ ᱤᱧ ᱪᱟᱞᱟᱜ ᱠᱟᱱ ᱛᱟᱵᱚᱣᱟ ᱚᱱᱠᱟᱜᱮ ᱪᱟᱣᱞᱮ ᱜᱮ ᱵᱮᱱᱟᱣ ᱜᱮ᱾ ᱟᱨ ᱱᱤᱛᱚᱜ ᱫᱚ ᱱᱟᱦᱟᱜ ᱦᱩᱲᱩᱧ ᱤᱫᱤᱭᱮᱫᱼᱟ ᱛᱟᱵᱚ, ᱟᱨ ᱦᱩᱲᱩ ᱯᱮᱥᱟᱣ ᱟᱹᱜᱩ ᱦᱩᱭᱩᱜᱼᱟ᱾ ᱟᱫᱚ ᱚᱱᱟ ᱵᱟᱠᱷᱨᱟ ᱛᱮ ᱱᱤᱛᱚᱜ ᱟᱨᱚᱧ ᱪᱟᱞᱟᱜ ᱠᱟᱱᱟ᱾ ᱛᱚ ᱛᱤᱱᱟᱹᱜ ᱜᱟᱱ ᱵᱚᱥᱛᱟ ᱱᱟᱦᱟᱜ ᱨᱮ ᱦᱩᱲᱩ ᱠᱚ ᱞᱟᱫᱮ ᱠᱟᱛᱮ ᱱᱟᱦᱟᱜ ᱤᱧ ᱤᱫᱤᱭᱮᱫᱼᱟ ᱛᱟᱵᱚ ᱱᱟᱦᱟᱜ, ᱚᱱᱟ ᱠᱚ ᱠᱟᱹᱴᱤᱡ ᱤᱧ ᱫᱮᱞᱟ ᱵᱚᱱ ᱧᱮᱞ ᱞᱮᱜᱮ ᱥᱮ ᱧᱮᱞ ᱦᱚᱪᱚ ᱯᱮᱭᱟ᱾ ᱟᱨ ᱛᱤᱱᱟᱹᱜ ᱜᱟᱱ ᱥᱟᱺᱜᱤᱧ ᱤᱧ ᱪᱟᱞᱟᱜ ᱠᱟᱱᱟ ᱦᱟᱸᱜ ᱛᱟᱵᱚ, ᱟᱨ ᱚᱠᱟᱨᱮ ᱱᱟᱦᱟᱜ ᱤᱧ ᱯᱮᱥᱟᱣ ᱛᱟᱵᱚ ᱦᱟᱸᱜ, ᱚᱸᱰᱮ ᱠᱟᱹᱴᱤᱡ ᱚᱸᱰᱮᱱᱟᱜ ᱚᱱᱟ ᱠᱚ ᱱᱟᱦᱟᱜ ᱵᱷᱤᱰᱤᱭᱳ ᱠᱞᱤᱯ ᱠᱟᱹᱴᱤᱡ ᱠᱳᱥᱤᱥᱮᱭᱟ ᱡᱮ ᱚᱸᱰᱮᱱᱟᱜ ᱤᱧ ᱥᱩᱴᱟ᱾ ᱛᱚ ᱧᱮᱞ ᱦᱚᱪᱚ ᱯᱮᱭᱟᱹᱧ ᱚᱠᱟ ᱠᱚᱨᱮ ᱟᱞᱮ ᱞᱮ ᱯᱮᱥᱟᱣ ᱵᱟᱲᱟᱭ ᱜᱮᱭᱟ᱾ ᱱᱚᱜᱼᱚᱭ ᱱᱚᱣᱟ ᱫᱷᱟᱨᱮ ᱯᱮ ᱧᱮᱞ ᱫᱟᱲᱮᱭᱟᱜ ᱠᱟᱱᱟ, ᱚᱱᱟ ᱢᱤᱫᱴᱟᱝ ᱵᱚᱥᱛᱟ ᱨᱮᱜᱮ, ᱱᱚᱜᱼᱚᱭ ᱢᱤᱫᱴᱟᱝ ᱵᱚᱥᱛᱟ ᱨᱮᱜᱮ ᱱᱚᱜᱼᱚ ᱱᱩᱱᱟᱹᱜ, ᱡᱟᱹᱥᱛᱤ ᱫᱚ ᱵᱟᱭ ᱢᱟᱨᱟᱝᱟ, ᱱᱤᱭᱟᱹ ᱦᱩᱰᱤᱧ ᱧᱚᱜ ᱜᱮᱭᱟ ᱱᱟᱦᱟᱜ᱾ ᱛᱟᱵᱚ ᱧᱮᱞᱚᱜ ᱠᱟᱱᱟ ᱡᱟᱦᱟᱸ ᱞᱮᱠᱟ ᱧᱮᱞᱮᱫᱼᱟ ᱯᱮ᱾ ᱟᱨ ᱱᱚᱣᱟᱴᱟᱜ ᱱᱟᱦᱟᱜ ᱢᱤᱫ ᱵᱚᱥᱛᱟ ᱦᱮᱱᱟᱜᱼᱟ, ᱟᱨ ᱱᱚᱣᱟ ᱜᱮ ᱱᱟᱦᱟᱜ ᱤᱧ ᱤᱫᱤᱭᱮᱫ ᱛᱟᱵᱚᱣᱟ᱾ ᱟᱨ ᱦᱩᱲᱩ ᱯᱮᱥᱟᱣ, ᱱᱚᱣᱟ ᱫᱚ ᱦᱟᱸᱜ ᱦᱚᱞᱟᱨ ᱢᱮᱥᱤᱱ ᱛᱮ᱾ ᱟᱨ ᱫᱮᱞᱟ ᱵᱮᱥᱤ ᱵᱟᱝ ᱯᱚᱞᱚᱢ ᱠᱟᱛᱮ ᱱᱚᱣᱟ ᱩᱥᱟᱹᱨᱟ ᱠᱷᱚᱱ ᱩᱥᱟᱹᱨᱟ ᱠᱟᱹᱴᱤᱡ ᱵᱚᱱ ᱤᱫᱤ ᱟᱹᱜᱩ ᱜᱚᱫᱟ᱾ ᱱᱚᱜᱼᱚᱭ ᱛᱟᱵᱚᱱ ᱱᱚᱰᱮ ᱱᱚᱣᱟ ᱵᱚᱥᱛᱟ ᱥᱮᱴᱮᱨ ᱦᱩᱭᱱᱟ᱾ ᱟᱨ ᱱᱚᱜᱼᱚᱭ ᱛᱟᱵᱚᱱ ᱱᱚᱰᱮ ᱱᱚᱣᱟ ᱫᱷᱟᱨᱮ ᱛᱮ ᱢᱮᱥᱤᱱ ᱱᱚᱰᱮ ᱛᱩᱞᱩᱵ ᱚᱱᱮ ᱚᱱᱠᱟ ᱢᱮᱱᱟᱜᱼᱟ ᱦᱟᱸᱜ, ᱧᱮᱞᱮᱫᱼᱟ ᱯᱮ ᱛᱟᱵᱚ ᱢᱮᱥᱤᱱ᱾ ᱦᱮᱸ ᱛᱟᱵᱚ ᱜᱟᱛᱮ ᱠᱚ, ᱦᱩᱲᱩ ᱯᱮᱥᱟᱣ ᱵᱟᱲᱟ ᱦᱩᱭ ᱜᱚᱫ ᱟᱠᱟᱱᱟ ᱦᱟᱸᱜ, ᱟᱨ ᱱᱤᱛᱚᱜ ᱫᱚ ᱦᱩᱲᱩ ᱯᱮᱥᱟᱣ ᱵᱟᱲᱟ ᱠᱟᱛᱮ ᱱᱤᱛᱚᱜ ᱫᱚ ᱚᱲᱟᱜ ᱥᱮᱱ ᱪᱟᱞᱟᱣ ᱦᱩᱭᱩᱜ ᱞᱟᱹᱜᱤᱫ ᱛᱟᱵᱚ᱾ ᱟᱨ ᱱᱚᱜᱼᱚᱭ ᱛᱟᱵᱚ ᱞᱟᱫᱮ ᱦᱩᱭ ᱠᱟᱱᱟ ᱱᱚᱜᱼᱚᱭ ᱛᱚ, ᱱᱚᱣᱟ ᱵᱚᱥᱛᱟ, ᱵᱟᱨᱭᱟ ᱵᱚᱥᱛᱟ ᱨᱮ ᱮᱱᱟᱝ ᱫᱚ ᱦᱟᱸᱜ ᱢᱤᱫᱴᱮᱱ ᱵᱚᱥᱛᱟ ᱨᱮᱜᱮ ᱦᱩᱲᱩ ᱜᱮ ᱛᱟᱦᱮᱸ ᱠᱟᱱᱟ᱾ ᱟᱨ ᱱᱤᱛᱚᱜ ᱫᱚ ᱱᱟᱦᱟᱜ ᱦᱩᱲᱩ ᱦᱚᱸ ᱟᱨ ᱞᱩᱵᱩᱜ ᱦᱚᱸ ᱵᱟᱱᱟᱨ ᱤᱫᱤ ᱦᱩᱭᱩᱜ ᱠᱟᱱᱟ ᱛᱟᱵᱚᱱ ᱱᱤᱛᱚᱜ᱾ ᱟᱨ ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱫᱷᱟᱨᱮ ᱞᱟᱫᱮ ᱦᱩᱭ ᱠᱟᱱᱟ ᱛᱟᱵᱚᱱ᱾